ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱪᱮᱫ ᱞᱮᱠᱟᱢ ᱧᱮᱞᱟ ᱱᱚᱣᱟ ᱫᱩᱱᱤᱭᱟᱹ ᱵᱟᱝ, ᱚᱱᱠᱟ ᱜᱮᱢ ᱧᱮᱞ ᱧᱟᱢᱟ᱾ ᱡᱩᱫᱤ ᱢᱚᱡᱟᱜ ᱱᱚᱡᱚᱨ ᱛᱮ ᱟᱢ ᱧᱮᱞ ᱫᱟ, ᱛᱚᱵᱮ ᱠᱷᱟᱱ ᱢᱚᱡᱽ ᱜᱮᱢ ᱧᱮᱞ ᱧᱟᱢᱟ᱾ ᱡᱩᱫᱤ ᱵᱟᱹᱲᱤᱡᱟᱜ ᱱᱚᱡᱚᱨ ᱛᱮᱢ ᱧᱮᱞ ᱫᱟ, ᱛᱚᱵᱮ ᱠᱷᱟᱱ ᱵᱟᱹᱲᱤᱡ ᱜᱮᱢ ᱧᱮᱞ ᱧᱟᱢᱟ᱾ ᱢᱟᱱᱮ ᱟᱢ ᱪᱮᱫ ᱞᱮᱠᱟᱢ ᱧᱮᱞ ᱫᱟ ᱵᱟᱝ, ᱚᱱᱠᱟ ᱜᱮᱢ ᱧᱮᱞ ᱧᱟᱢᱟ ᱱᱚᱣᱟ ᱫᱩᱱᱤᱭᱟᱹ᱾ ᱵᱟᱠᱚ ᱢᱮᱱ ᱠᱟᱜᱼᱟ ᱡᱮ ᱱᱚᱣᱟ ᱫᱩᱱᱤᱭᱟᱹ ᱨᱮ ᱟᱢ ᱪᱮᱫ ᱞᱮᱠᱟᱱ ᱪᱚᱥᱢᱟᱢ ᱦᱚᱨᱚᱜᱟ ᱵᱟᱝ, ᱚᱱᱠᱟ ᱜᱮ ᱱᱚᱣᱟ ᱫᱩᱱᱤᱭᱟᱹᱢ ᱧᱮᱞ ᱧᱟᱢᱟ᱾ ᱡᱩᱫᱤ ᱦᱮᱸᱫᱮᱭᱟᱜ ᱪᱚᱥᱢᱟᱢ ᱦᱚᱨᱚᱜ ᱫᱟ, ᱛᱚᱵᱮ ᱠᱷᱟᱱ ᱦᱮᱸᱫᱮ ᱜᱮᱢ ᱧᱮᱞ ᱧᱟᱢᱟ᱾ ᱡᱩᱫᱤ ᱟᱨᱟᱜ ᱪᱚᱥᱢᱟᱢ ᱦᱚᱨᱚᱜ ᱫᱟ, ᱛᱚᱵᱮ ᱠᱷᱟᱱ ᱟᱨᱟᱜ ᱜᱮᱢ ᱧᱮᱞ ᱧᱟᱢᱟ᱾ ᱡᱩᱫᱤ ᱦᱟᱹᱨᱭᱟᱹᱲᱟᱜ ᱪᱚᱥᱢᱟᱢ ᱦᱚᱨᱚᱜ ᱫᱟ, ᱛᱚᱵᱮ ᱠᱷᱟᱱ ᱦᱟᱹᱨᱭᱟᱹᱲ ᱜᱮᱢ ᱧᱮᱞ ᱧᱟᱢᱟ᱾ ᱢᱟᱱᱮ ᱟᱢ ᱪᱮᱫ ᱞᱮᱠᱟᱱᱟᱜ ᱪᱚᱥᱢᱟᱢ ᱦᱚᱨᱚᱜᱟ, ᱚᱱᱠᱟ ᱜᱮᱢ ᱧᱮᱞ ᱧᱟᱢᱟ ᱱᱚᱣᱟ ᱫᱩᱱᱤᱭᱟᱹ᱾ ᱟᱨ ᱱᱚᱣᱟ ᱫᱚ ᱥᱟᱠᱥᱮᱥᱯᱷᱩᱞ ᱦᱚᱲ ᱵᱮᱱᱟᱜ ᱞᱟᱹᱜᱤᱫ ᱛᱮ ᱟᱹᱰᱤ ᱤᱢᱯᱚᱨᱴᱮᱱᱴ ᱠᱟᱛᱷᱟ ᱠᱟᱱᱟ, ᱡᱮ ᱟᱢ ᱱᱚᱣᱟ ᱫᱩᱱᱤᱭᱟᱹ ᱚᱠᱟᱴᱟᱜ ᱱᱚᱡᱚᱨ ᱛᱮᱢ ᱧᱮᱞ ᱫᱟ, ᱢᱚᱡᱟᱜ ᱱᱚᱡᱚᱨ ᱛᱮᱢ ᱧᱮᱞ ᱫᱟ ᱥᱮ ᱵᱟᱹᱲᱤᱡᱟᱜ ᱱᱚᱡᱚᱨ ᱛᱮᱢ ᱧᱮᱞ ᱫᱟ, ᱚᱱᱠᱟ ᱜᱮ ᱦᱩᱭᱩᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱟᱹᱰᱤ ᱢᱟᱨᱟᱝ ᱡᱩᱛᱟ ᱪᱟᱯᱯᱟᱞ ᱵᱮᱱᱟᱣ ᱣᱟᱞᱟ ᱠᱳᱢᱯᱟᱱᱤ ᱢᱤᱫ ᱫᱤᱱ ᱟᱡ ᱨᱮᱱ ᱥᱮᱞᱢᱮᱱ ᱱᱚᱝᱠᱟᱱ ᱟᱛᱳ ᱛᱮᱭ ᱠᱩᱞ ᱠᱟᱫᱮᱭᱟ, ᱡᱟᱦᱟᱸ ᱫᱚ ᱚᱱᱟ ᱟᱛᱳ ᱨᱮᱱ ᱦᱚᱲ ᱫᱚ ᱰᱷᱮᱨ ᱚᱞᱚᱜ ᱯᱟᱲᱦᱟᱜ ᱦᱚᱲ ᱦᱚᱸ ᱵᱟᱠᱚ ᱛᱟᱦᱮᱸ ᱠᱟᱱᱟ, ᱥᱮ ᱱᱚᱠᱨᱤ ᱪᱟᱹᱠᱨᱤ ᱦᱚᱲ ᱦᱚᱸ ᱵᱟᱠᱚ ᱛᱟᱦᱮᱸ ᱠᱟᱱᱟ᱾ ᱢᱟᱱᱮ ᱚᱱᱟ ᱟᱛᱳ ᱫᱚ ᱟᱹᱰᱤ ᱛᱟᱭᱚᱢ ᱨᱮ ᱛᱟᱦᱮᱸ ᱠᱟᱱᱟ᱾ ᱛᱚᱵᱮ ᱠᱷᱟᱱ ᱡᱮᱭᱥᱮ ᱩᱱᱤ ᱥᱮᱞᱢᱮᱱᱮ ᱪᱟᱞᱟᱣ ᱛᱤᱭᱳᱜ ᱠᱮᱫᱟ ᱚᱱᱟ ᱟᱛᱳ ᱛᱮ, ᱚᱱᱟ ᱟᱛᱳ ᱨᱮᱱ ᱦᱚᱲᱮ ᱧᱮᱞᱮᱫ ᱠᱚᱣᱟ ᱡᱮ ᱢᱤᱫ ᱦᱚᱲ ᱦᱚᱸ ᱡᱩᱛᱟ ᱟᱨ ᱪᱟᱯᱯᱚᱞ ᱵᱟᱠᱚ ᱦᱚᱨᱚᱜ ᱟᱠᱟᱜᱼᱟ᱾ ᱛᱚᱵᱮ ᱠᱷᱟᱱ ᱱᱚᱝᱠᱟᱭ ᱧᱮᱞ ᱠᱮᱫ ᱠᱚ ᱠᱷᱟᱡ, ᱩᱱᱤ ᱥᱮᱞᱢᱮᱱ ᱟᱡ ᱨᱮᱱ ᱵᱚᱥ ᱯᱷᱳᱱᱮ ᱞᱟᱜᱟᱣ ᱟᱫᱮᱭᱟ ᱟᱨᱮ ᱢᱮᱛᱟᱭ ᱠᱟᱱᱟ, "ᱢᱟᱹᱞᱤᱠ, ᱱᱚᱣᱟ ᱟᱛᱳ ᱨᱮᱱ ᱦᱚᱲ ᱫᱚ ᱢᱤᱫ ᱦᱚᱲ ᱦᱚᱸ ᱡᱩᱛᱟ ᱟᱨ ᱪᱟᱯᱯᱚᱞ ᱦᱚᱨᱚᱜ ᱵᱟᱹᱧ ᱧᱮᱞᱮᱫ ᱠᱚᱣᱟ᱾ ᱱᱚᱣᱟ ᱟᱛᱳ ᱨᱮ ᱟᱹᱠᱷᱨᱤᱧ ᱞᱟᱹᱜᱤᱫ ᱫᱚ ᱟᱹᱰᱤ ᱢᱩᱥᱠᱤᱞ ᱜᱮᱭᱟ, ᱤᱧ ᱫᱚ ᱚᱦᱚᱧ ᱟᱹᱠᱷᱨᱤᱧ ᱫᱟᱲᱮ ᱠᱮᱭᱟ᱾" ᱟᱫᱚ ᱩᱱᱤ ᱠᱳᱢᱯᱟᱱᱤ ᱨᱮᱱ ᱢᱟᱹᱞᱤᱠᱮ ᱢᱮᱛᱟᱭ ᱠᱟᱱᱟ, "ᱴᱷᱤᱠ ᱜᱮᱭᱟ, ᱛᱚᱵᱮ ᱨᱩᱣᱟᱹᱲ ᱦᱤᱡᱩᱜ ᱢᱮ᱾" ᱟᱨ ᱩᱱᱤ ᱨᱩᱣᱟᱹᱲ ᱪᱟᱞᱟᱣ ᱮᱱᱟ᱾ ᱛᱚᱵᱮ ᱵᱚᱭᱦᱟ, ᱵᱟᱨ ᱯᱮ ᱫᱤᱱ ᱵᱟᱫᱽ ᱠᱷᱟᱡ ᱜᱮ ᱟᱨ ᱢᱤᱫᱴᱮᱡ ᱱᱟᱣᱟᱱᱤᱡ ᱥᱮᱞᱢᱮᱱ ᱚᱱᱟ ᱟᱛᱳ ᱛᱮᱭ ᱠᱩᱞ ᱠᱟᱫᱮᱭᱟ ᱟᱨᱮ ᱢᱮᱛᱟᱭ ᱠᱟᱱᱟ ᱡᱮ ᱚᱱᱟ ᱟᱛᱳ ᱨᱮᱱ ᱦᱚᱲ ᱫᱚ ᱛᱤᱥ ᱠᱷᱚᱡ ᱪᱚ ᱡᱩᱛᱟ ᱟᱨ ᱪᱟᱯᱯᱚᱞ ᱵᱟᱠᱚ ᱧᱮᱞ ᱠᱟᱱᱟ᱾ ᱚᱱᱟᱛᱮ ᱟᱢ ᱠᱩᱨᱩᱢᱩᱴᱩᱭ ᱞᱮᱜᱟᱭ ᱢᱮ ᱡᱮ ᱚᱱᱟ ᱟᱛᱳ ᱨᱮ ᱡᱮᱢᱚᱱ ᱡᱩᱛᱟ ᱟᱨ ᱪᱟᱯᱯᱚᱞ ᱟᱹᱠᱷᱨᱤᱧᱚᱜ᱾ ᱛᱚᱵᱮ ᱠᱷᱟᱱ ᱡᱮᱭᱥᱮ ᱩᱱᱤ ᱥᱮᱞᱢᱮᱱᱮ ᱪᱟᱞᱟᱣ ᱛᱤᱭᱳᱜ ᱠᱮᱫᱟ ᱚᱱᱟ ᱟᱛᱳ ᱛᱮ, ᱥᱟᱹᱨᱤᱜᱮ ᱧᱮᱞᱮᱫ ᱠᱚᱣᱟ ᱡᱮ ᱢᱤᱫ ᱦᱚᱲ ᱦᱚᱸ ᱡᱩᱛᱟ ᱟᱨ ᱪᱟᱯᱯᱚᱞ ᱵᱟᱠᱚ ᱦᱚᱨᱚᱜ ᱟᱠᱟᱜᱼᱟ᱾ ᱟᱫᱚ ᱩᱱᱤ ᱥᱮᱞᱢᱮᱱ ᱟᱡ ᱨᱮᱱ ᱵᱚᱥ ᱯᱷᱳᱱᱮ ᱞᱟᱜᱟᱣ ᱟᱫᱮᱭᱟ ᱟᱨᱮ ᱢᱮᱛᱟᱭ ᱠᱟᱱᱟ ᱡᱮ ᱟᱢᱟᱜ ᱠᱳᱢᱯᱟᱱᱤ ᱨᱮ ᱛᱤᱱᱟᱹᱜ ᱡᱩᱛᱟ ᱟᱨ ᱪᱟᱯᱯᱚᱞ ᱢᱮᱱᱟᱜᱼᱟ ᱵᱟᱝ, ᱥᱟᱱᱟᱢ ᱠᱩᱞ ᱜᱚᱫ ᱠᱟᱜ ᱢᱮ᱾ ᱟᱫᱚ ᱩᱱᱤ ᱠᱳᱢᱯᱟᱱᱤᱭ ᱢᱮᱛᱟᱭ ᱠᱟᱱᱟ, "ᱪᱮᱫ ᱠᱟᱛᱷᱟ ᱠᱟᱱᱟ, ᱟᱢ ᱚᱸᱰᱮᱢ ᱪᱟᱞᱟᱣ ᱛᱤᱭᱳᱜ ᱠᱮᱫᱟ ᱛᱷᱚ?" ᱟᱫᱚ ᱢᱮᱱᱫᱟ, "ᱦᱮᱸ, ᱤᱧ ᱫᱚᱧ ᱦᱮᱡ ᱛᱤᱭᱳᱜ ᱠᱮᱫᱟ ᱱᱚᱸᱰᱮ, ᱟᱢ ᱫᱚ ᱠᱩᱞ ᱜᱚᱫ ᱠᱟᱜ ᱢᱮ, ᱥᱟᱱᱟᱢ ᱟᱹᱠᱷᱨᱤᱧ ᱪᱟᱵᱟᱜᱼᱟ ᱱᱚᱸᱰᱮ᱾" ᱛᱚᱵᱮ ᱵᱚᱭᱦᱟ, ᱥᱟᱹᱨᱤᱜᱮ ᱥᱟᱱᱟᱢ ᱡᱩᱛᱟ ᱟᱨ ᱪᱟᱯᱯᱚᱞᱮ ᱠᱩᱞ ᱜᱚᱫ ᱠᱮᱫᱟ ᱟᱨ ᱥᱟᱱᱟᱢ ᱟᱹᱠᱷᱨᱤᱧ ᱪᱟᱵᱟᱭᱮᱱᱟ ᱚᱸᱰᱮ᱾ ᱟᱫᱚ ᱱᱚᱝᱠᱟ ᱫᱚ ᱪᱤᱠᱟ ᱦᱩᱭᱱᱟ ᱵᱚᱭᱦᱟ, ᱱᱚᱣᱟ ᱢᱤᱫᱴᱮᱡ ᱦᱩᱫᱤᱥ ᱨᱮᱭᱟᱜ ᱛᱟᱹᱨᱤᱠᱟ ᱠᱟᱱᱟ᱾ ᱞᱟᱦᱟᱭᱤᱡ ᱥᱮᱞᱢᱮᱱ ᱫᱚᱥᱨᱟᱭ ᱦᱩᱫᱤᱥ ᱠᱮᱫᱟ ᱟᱨ ᱛᱟᱭᱚᱢᱤᱡ ᱥᱮᱞᱢᱮᱱ ᱫᱚᱥᱨᱟᱭ ᱦᱩᱫᱤᱥ ᱠᱮᱫᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱪᱮᱫ ᱞᱮᱠᱟᱢ ᱧᱮᱞ ᱫᱟ ᱥᱮ ᱪᱮᱫ ᱞᱮᱠᱟᱢ ᱦᱩᱫᱤᱥ ᱫᱟ ᱵᱟᱝ, ᱚᱱᱠᱟ ᱜᱮᱢ ᱧᱮᱞ ᱧᱟᱢᱟ᱾ ᱟᱢ ᱞᱟᱦᱟᱭᱤᱡ ᱥᱮᱞᱢᱮᱱ ᱞᱮᱠᱟᱢ ᱦᱩᱫᱤᱥ ᱫᱟ ᱥᱮ ᱛᱟᱭᱚᱢᱤᱡ ᱥᱮᱞᱢᱮᱱ ᱞᱮᱠᱟᱢ ᱦᱩᱫᱤᱥ ᱫᱟ, ᱱᱚᱣᱟ ᱫᱩᱱᱤᱭᱟᱹ ᱚᱱᱠᱟ ᱜᱮᱢ ᱧᱮᱞ ᱧᱟᱢᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱠᱩᱨᱩᱢᱩᱴᱩ ᱥᱟᱶ ᱥᱟᱶᱛᱮ ᱧᱮᱞ ᱨᱮᱭᱟᱜ ᱛᱟᱹᱨᱤᱠᱟ ᱦᱚᱸ ᱵᱚᱫᱚᱞ ᱢᱮ᱾ ᱧᱮᱞᱟᱢ ᱢᱤᱫ ᱫᱤᱱ ᱟᱢ ᱦᱚᱸ ᱥᱟᱠᱥᱮᱥᱯᱷᱩᱞ ᱦᱚᱲᱮᱢ ᱵᱮᱱᱟᱜᱼᱟ᱾ ᱟᱭ ᱦᱳᱯ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾